ᱥᱟᱱᱟᱢ ᱠᱚᱴᱷᱮᱱ ᱜᱮ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱤᱧ ᱫᱚ ᱢᱟᱭᱱᱚ ᱴᱩᱰᱩ᱾ ᱛᱮᱦᱮᱧ ᱫᱚ ᱟᱹᱞᱤᱧ ᱞᱤᱧ ᱚᱞ ᱟᱠᱟᱫ ᱱᱚᱣᱟ ᱥᱟᱱᱛᱟᱲᱤ ᱰᱤᱠᱥᱱᱟᱨᱤ ᱤᱫᱤ ᱠᱟᱛᱮ ᱟᱵᱚ ᱥᱟᱱᱟᱢ ᱦᱚᱲ ᱠᱚᱴᱷᱮᱱ ᱵᱟᱨ ᱯᱮ ᱯᱚᱫ ᱞᱟᱹᱭ ᱥᱟᱱᱟᱧ ᱠᱟᱱᱟ᱾ ᱱᱚᱣᱟ ᱰᱤᱠᱥᱱᱟᱨᱤ ᱫᱚ ᱤᱧ ᱜᱤᱧ ᱠᱚᱢᱯᱟᱭᱤᱞ ᱟᱠᱟᱫᱼᱟ᱾ ᱱᱚᱣᱟ ᱨᱮ ᱢᱮᱱᱟᱜ ᱢᱤᱢᱤᱫ ᱟᱹᱲᱟᱹ ᱨᱮᱭᱟᱜ ᱪᱤᱠᱤ ᱤᱧ ᱱᱤᱡᱮ ᱛᱤᱧ ᱴᱟᱭᱤᱯ ᱟᱠᱟᱫᱼᱟ᱾ ᱟᱨ ᱱᱚᱣᱟ ᱨᱮ ᱢᱮᱱᱟᱜ ᱚᱞ ᱠᱚᱫᱚ ᱤᱧᱤᱡ ᱦᱟᱡᱵᱮᱱᱰ ᱜᱮ ᱧᱮᱞ ᱟᱹᱨᱩ ᱟᱨ ᱵᱟᱝ ᱮᱰᱤᱴ ᱟᱠᱟᱫᱼᱟᱭ᱾ ᱱᱚᱣᱟ ᱫᱚ ᱢᱤᱫᱴᱟᱝ ᱥᱟᱱᱛᱟᱲᱤ ᱥᱟᱱᱛᱟᱲᱤ ᱤᱝᱞᱤᱥ ᱯᱟᱹᱨᱥᱤ ᱰᱤᱠᱥᱱᱟᱨᱤ ᱠᱟᱱᱟ᱾ ᱥᱟᱱᱛᱟᱲᱤ ᱟᱹᱲᱟᱹ ᱠᱚᱨᱮᱱᱟᱜ ᱢᱮᱱᱮᱛ ᱯᱩᱭᱞᱩ ᱫᱚ ᱥᱟᱱᱛᱟᱲᱤ ᱯᱟᱹᱨᱥᱤ ᱛᱮ ᱢᱮᱱᱟᱜᱼᱟ, ᱤᱱᱟᱹ ᱛᱟᱭᱚᱢ ᱫᱚ ᱤᱝᱞᱤᱥ ᱯᱟᱹᱨᱥᱤ ᱛᱮ᱾ ᱱᱚᱣᱟ ᱰᱤᱠᱥᱱᱟᱨᱤ ᱨᱮᱫᱚ ᱡᱚᱛᱚ ᱛᱮ 1008 ᱯᱮᱡᱽ ᱢᱮᱱᱟᱜᱼᱟ ᱟᱨ 10,000 ᱜᱟᱱ ᱟᱹᱲᱟᱹ ᱢᱮᱱᱟᱜᱼᱟ᱾ ᱱᱚᱣᱟ ᱰᱤᱠᱥᱱᱟᱨᱤ ᱢᱮᱱ ᱞᱮᱠᱷᱟᱱ ᱢᱤᱫ ᱠᱚᱢᱯᱞᱤᱴ ᱰᱤᱠᱥᱱᱟᱨᱤ ᱠᱟᱱ ᱜᱮᱭᱟ, ᱪᱮᱫᱟᱜ ᱥᱮ ᱰᱤᱠᱥᱱᱟᱨᱤ ᱵᱮᱱᱟᱣ ᱞᱟᱹᱜᱤᱫ ᱛᱮ ᱡᱟᱦᱟᱸ ᱨᱟᱭᱨᱤᱛ ᱠᱚ ᱛᱟᱦᱮᱸ ᱞᱟᱹᱠᱛᱤ ᱠᱟᱱᱟ, ᱚᱱᱟ ᱡᱚᱛᱚ ᱞᱮᱠᱟᱱ ᱨᱟᱭᱨᱤᱛ ᱟᱵᱚ ᱱᱚᱣᱟ ᱰᱤᱠᱥᱱᱟᱨᱤ ᱨᱮᱵᱚᱱ ᱧᱟᱢ ᱫᱟᱲᱮᱭᱟᱜᱼᱟ᱾ ᱢᱤᱫ ᱟᱹᱲᱟᱹ ᱨᱮᱱᱟᱜ ᱟᱲᱟᱝ ᱟᱨ ᱵᱟᱝ ᱯᱨᱚᱱᱟᱣᱩᱱᱥᱤᱭᱮᱥᱚᱱ ᱚᱠᱟ ᱞᱮᱠᱟ ᱦᱩᱭᱩᱜ ᱞᱟᱹᱠᱛᱤ ᱠᱟᱱᱟ, ᱚᱱᱟ ᱠᱚ ᱟᱹᱞᱤᱧ ᱤᱝᱞᱤᱥ ᱛᱮᱦᱚᱸ ᱞᱤᱧ ᱚᱞ ᱥᱚᱫᱚᱨ ᱟᱠᱟᱫᱼᱟ᱾ ᱡᱟᱦᱟᱸᱭ ᱦᱚᱲ ᱠᱚ ᱚᱞᱪᱤᱠᱤ ᱵᱟᱵᱚᱱ ᱵᱟᱲᱟᱭᱟ, ᱚᱞᱪᱤᱠᱤ ᱛᱮ ᱥᱟᱱᱛᱟᱲ ᱟᱹᱲᱟᱹ ᱚᱠᱟ ᱞᱮᱠᱟ ᱚᱞ ᱟᱠᱟᱱᱟ, ᱚᱱᱟ ᱠᱚ ᱡᱩᱫᱤ ᱵᱟᱵᱚᱱ ᱯᱟᱲᱦᱟᱣ ᱧᱟᱢ ᱫᱟᱲᱮᱭᱟᱜ ᱠᱟᱱᱟ, ᱤᱝᱞᱤᱥ ᱛᱮᱦᱚᱸ ᱯᱟᱲᱦᱟᱣ ᱠᱟᱛᱮ ᱵᱚᱱ ᱵᱩᱡᱷᱟᱹᱣ ᱫᱟᱲᱮᱭᱟᱜᱼᱟ᱾ ᱚᱱᱟ ᱥᱟᱶᱛᱮ ᱟᱹᱲᱟᱹ ᱠᱚᱨᱮᱱᱟᱜ ᱯᱟᱹᱨᱤᱥ ᱦᱚᱸᱵᱚᱱ ᱧᱟᱢ ᱫᱟᱲᱮᱭᱟᱜᱼᱟ᱾ ᱚᱠᱟ ᱟᱹᱲᱟᱹ ᱫᱚ ᱚᱠᱟ ᱯᱟᱹᱨᱤᱥ ᱠᱟᱱᱟ, ᱚᱠᱟ ᱫᱚ ᱧᱩᱱᱩᱢ ᱯᱟᱹᱨᱤᱥ, ᱚᱠᱟ ᱫᱚ ᱩᱧᱩᱢ ᱯᱟᱹᱨᱤᱥ, ᱚᱠᱟ ᱫᱚ ᱠᱟᱱᱣᱟ ᱯᱟᱹᱨᱤᱥ, ᱡᱟᱦᱟᱸ ᱫᱚ ᱤᱝᱞᱤᱥ ᱛᱮᱵᱚᱱ ᱢᱮᱛᱟᱜ ᱠᱟᱱᱟ ᱱᱟᱣᱩᱱ, ᱯᱨᱚᱱᱟᱣᱩᱱ ᱥᱮ ᱵᱷᱟᱨᱵ ᱮᱢᱟᱱ ᱠᱚ᱾ ᱟᱵᱚ ᱡᱚᱛᱚ ᱦᱚᱲ ᱜᱮᱵᱚᱱ ᱵᱟᱰᱟᱭᱟ, ᱥᱟᱱᱛᱟᱲ ᱡᱟᱹᱛᱤ ᱫᱚ ᱡᱮᱜᱮᱛ ᱡᱟᱠᱟᱛ ᱨᱮ ᱯᱟᱥᱱᱟᱣ ᱠᱟᱛᱮ ᱢᱮᱱᱟᱜ ᱵᱚᱱᱟ᱾ ᱟᱵᱚ ᱵᱚᱱ ᱵᱟᱥᱟ ᱵᱚᱥᱠᱚᱫ ᱟᱠᱟᱱ ᱫᱤᱥᱚᱢ ᱟᱨ ᱵᱟᱝ ᱴᱚᱴᱷᱟ ᱨᱮᱭᱟᱜ ᱦᱚᱭ ᱦᱤᱸᱥᱤᱫ ᱟᱨ ᱵᱟᱝ ᱚᱞ ᱨᱚᱲ ᱨᱮᱭᱟᱜ ᱚᱨᱥᱚᱝ ᱞᱮᱠᱟᱛᱮ ᱟᱵᱚᱣᱟᱜ ᱯᱟᱹᱨᱥᱤ ᱦᱚᱸ ᱱᱟᱥᱮ ᱵᱷᱮᱜᱟᱨ ᱤᱫᱤ ᱟᱠᱟᱱᱟ᱾ ᱟᱨ ᱱᱤᱛᱚᱜ ᱚᱠᱛᱚ ᱜᱮ ᱱᱚᱝᱠᱟ ᱥᱮᱴᱮᱨ ᱟᱠᱟᱱᱟ, ᱮᱴᱟᱜ ᱯᱟᱹᱨᱥᱤ ᱠᱚᱨᱮᱱᱟᱜ ᱟᱹᱲᱟᱹ ᱠᱚ ᱛᱚᱨᱡᱚᱢᱟ ᱠᱟᱛᱮ ᱟᱵᱚ ᱯᱟᱹᱨᱥᱤ ᱛᱮ ᱪᱮᱫ ᱵᱚᱱ ᱢᱮᱛᱟᱜᱼᱟ, ᱱᱚᱝᱠᱟ ᱜᱮ ᱟᱹᱰᱤᱜᱟᱱ ᱟᱹᱲᱟᱹ ᱠᱚᱵᱚᱱ ᱵᱮᱱᱟᱣ ᱤᱫᱤᱭᱮᱫᱼᱟ᱾ ᱡᱟᱦᱟᱸ ᱠᱷᱟᱹᱛᱤᱨ ᱱᱤᱛᱚᱜ ᱧᱮᱞ ᱞᱮᱠᱷᱟᱱ ᱥᱟᱱᱛᱟᱲᱤ ᱯᱟᱹᱨᱥᱤ ᱨᱮᱭᱟᱜ ᱟᱹᱲᱟᱹ ᱫᱚ ᱵᱟᱹᱭ ᱵᱟᱹᱭ ᱛᱮ ᱟᱹᱰᱤ ᱜᱮ ᱵᱟᱹᱲᱛᱤ ᱤᱫᱤᱜ ᱠᱟᱱᱟ᱾ ᱡᱟᱦᱟᱸ ᱠᱷᱟᱹᱛᱤᱨ ᱟᱹᱞᱤᱧ ᱡᱚᱛᱚ ᱟᱹᱲᱟᱹ ᱠᱚ ᱛᱚᱞᱟᱥ ᱟᱨ ᱛᱩᱱᱠᱷᱤ ᱨᱮ ᱱᱟᱥᱮ ᱮᱴᱠᱮᱴᱚᱬᱮ ᱞᱤᱧ ᱥᱟᱢᱟᱝ ᱮᱫ ᱜᱮᱭᱟ᱾ ᱮᱱᱦᱚᱸ ᱱᱤᱛᱚᱜ ᱫᱷᱟᱹᱵᱤᱡ ᱛᱮ ᱱᱚᱣᱟ ᱰᱤᱠᱥᱱᱟᱨᱤ ᱫᱚ ᱢᱤᱫ ᱠᱚᱢᱯᱞᱤᱴ ᱰᱤᱠᱥᱱᱟᱨᱤ ᱜᱮᱵᱚᱱ ᱢᱮᱱ ᱫᱟᱲᱮᱭᱟᱜᱼᱟ, ᱪᱮᱫᱟᱜ ᱥᱮ ᱟᱥᱲᱟ ᱵᱤᱨᱫᱟᱹᱜᱟᱲ ᱠᱚᱨᱮ, ᱡᱟᱦᱟᱸ ᱠᱚᱨᱮ ᱥᱟᱱᱛᱟᱲᱤ ᱛᱮ ᱯᱟᱲᱦᱟᱣ ᱦᱩᱭᱩᱜ ᱠᱟᱱᱟ ᱟᱨ ᱚᱸᱰᱮ ᱟᱸᱜᱚᱪ ᱟᱠᱟᱱ ᱥᱤᱞᱟᱵᱚᱥ ᱟᱨ ᱵᱟᱝ ᱜᱩᱨᱩ ᱜᱚᱢᱠᱮ ᱡᱟᱦᱟᱸ ᱯᱚᱛᱚᱵ ᱯᱩᱛᱷᱤ ᱠᱚᱭ ᱚᱞ ᱟᱠᱟᱫᱼᱟ, ᱚᱱᱟ ᱯᱚᱛᱚᱵ ᱯᱩᱛᱷᱤ ᱠᱚᱨᱮᱱᱟᱜ ᱡᱚᱛᱚ ᱟᱹᱲᱟᱹ ᱟᱨ ᱵᱟᱝ ᱡᱚᱛᱚ ᱟᱹᱲᱟᱹ ᱨᱮᱭᱟᱜ ᱢᱮᱱᱮᱛ ᱱᱚᱣᱟ ᱰᱤᱠᱥᱱᱟᱨᱤ ᱨᱮᱵᱚᱱ ᱧᱟᱢ ᱫᱟᱲᱮᱭᱟᱜᱼᱟ᱾ ᱮᱱᱦᱚᱸ ᱯᱟᱹᱴᱷᱩᱣᱟᱹ ᱟᱨ ᱵᱟᱝ ᱢᱟᱪᱮᱫ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱡᱟᱦᱟᱸ ᱟᱹᱲᱟᱹ ᱠᱚᱯᱮ ᱯᱟᱱᱛᱮᱭᱮᱫ ᱛᱟᱵᱚᱱᱟ, ᱛᱚᱞᱟᱥᱮᱫ ᱛᱟᱵᱚᱱᱟ, ᱱᱚᱣᱟ ᱰᱤᱠᱥᱱᱟᱨᱤ ᱨᱮ ᱡᱩᱫᱤ ᱵᱟᱯᱮ ᱧᱟᱢᱮᱜᱼᱟ, ᱚᱱᱟ ᱟᱹᱲᱟᱹ ᱠᱚᱫᱚ ᱟᱹᱞᱤᱧ ᱴᱷᱮᱱ ᱵᱚ ᱞᱟᱹᱭ ᱥᱚᱫᱚᱨ ᱢᱟ᱾ ᱟᱹᱞᱤᱧᱟᱜ ᱱᱚᱢᱵᱚᱨ ᱨᱮ ᱢᱮᱥᱮᱡᱽ ᱠᱟᱛᱮ ᱯᱮ ᱞᱟᱹᱭ ᱫᱟᱲᱮᱭᱟᱜᱼᱟ, ᱟᱨ ᱵᱟᱝᱠᱷᱟᱱ ᱱᱚᱣᱟ ᱵᱷᱤᱰᱤᱭᱳ ᱨᱮᱭᱟᱜ ᱠᱚᱢᱮᱱᱴ ᱵᱚᱠᱥ ᱨᱮᱦᱚᱸ ᱚᱞ ᱠᱟᱛᱮ ᱟᱹᱞᱤᱧ ᱴᱷᱮᱱ ᱯᱮ ᱞᱟᱹᱭ ᱥᱚᱫᱚᱨ ᱫᱟᱲᱮᱭᱟᱜᱼᱟ᱾ ᱟᱯᱮᱭᱟᱜ ᱱᱚᱝᱠᱟᱱ ᱜᱚᱲᱚ ᱥᱚᱦᱚᱫ ᱦᱚᱛᱮᱛᱮ ᱟᱹᱞᱤᱧ ᱫᱚᱥᱟᱨ ᱵᱷᱚᱞᱤᱭᱩᱢ ᱵᱮᱱᱟᱣ ᱨᱮ ᱟᱹᱰᱤ ᱱᱟᱯᱟᱭ ᱜᱚᱲᱚ ᱥᱚᱦᱚᱫ ᱞᱤᱧ ᱧᱟᱢᱟ᱾ ᱱᱚᱝᱠᱟᱛᱮ ᱟᱵᱚ ᱟᱵᱚᱣᱟᱜ ᱯᱟᱹᱨᱥᱤ ᱨᱮᱭᱟᱜ ᱡᱚᱛᱚ ᱞᱮᱠᱟᱱ ᱟᱹᱲᱟᱹ ᱚᱞ ᱛᱚᱞ ᱠᱟᱛᱮ ᱵᱚᱱ ᱫᱚᱦᱚ ᱫᱟᱲᱮᱭᱟᱜᱼᱟ ᱟᱨ ᱱᱚᱣᱟ ᱦᱚᱛᱮᱛᱮ ᱡᱮᱜᱮᱛ ᱨᱮ ᱢᱤᱫ ᱫᱚᱲᱦᱚ ᱩᱯᱨᱩᱢ ᱵᱚᱱ ᱥᱚᱫᱚᱨ ᱫᱟᱲᱮᱭᱟᱜᱼᱟ᱾ ᱱᱚᱣᱟ ᱰᱤᱠᱥᱱᱟᱨᱤ ᱧᱟᱢᱚᱜ ᱨᱮᱭᱟᱜ ᱵᱩᱴᱟᱹ ᱦᱚᱸᱧ ᱞᱟᱹᱭ ᱥᱚᱫᱚᱨ ᱟᱵᱚᱱᱟ᱾ ᱳᱰᱤᱥᱟ, ᱵᱤᱦᱟᱨ, ᱵᱮᱝᱜᱚᱞ ᱨᱮᱭᱟᱜ ᱛᱤᱱᱟᱹᱜ ᱜᱟᱱ ᱯᱚᱛᱚᱵ ᱫᱚᱠᱟᱱ ᱠᱚᱨᱮ ᱱᱚᱣᱟ ᱰᱤᱠᱥᱱᱟᱨᱤ ᱵᱚᱱ ᱧᱟᱢ ᱫᱟᱲᱮᱭᱟᱜᱼᱟ᱾ ᱚᱱᱟ ᱥᱟᱶᱛᱮ ᱚᱱᱞᱟᱭᱤᱱ ᱢᱟᱨᱠᱮᱴ ᱦᱚᱸ ᱪᱟᱞᱟᱜ ᱠᱟᱱᱟ᱾ ᱚᱱᱟ ᱚᱱᱞᱟᱭᱤᱱ ᱢᱟᱨᱠᱮᱴ ᱨᱮᱭᱟᱜ ᱥᱟᱭᱤᱴ ᱫᱚ ᱦᱩᱭᱩᱜ ᱠᱟᱱᱟ disomar.com, ᱟᱨ ᱵᱟᱝᱠᱷᱟᱱ ᱫᱚ ᱟᱹᱞᱤᱧ ᱴᱷᱮᱱ ᱠᱷᱚᱱ ᱦᱚᱸ ᱰᱟᱭᱨᱮᱠᱴ ᱱᱚᱣᱟ ᱰᱤᱠᱥᱱᱟᱨᱤ ᱵᱚᱱ ᱧᱟᱢ ᱫᱟᱲᱮᱭᱟᱜᱼᱟ᱾ ᱫᱤᱥᱚᱢ ᱡᱟᱠᱟᱛ ᱨᱮ ᱱᱤᱛᱚᱜ ᱫᱷᱟᱹᱵᱤᱡ ᱟᱹᱰᱤ ᱦᱚᱲ ᱴᱷᱮᱱ ᱨᱮᱡᱤᱥᱴᱟᱨ ᱯᱟᱨᱥᱮᱞ ᱠᱟᱛᱮ ᱞᱤᱧ ᱵᱷᱮᱡᱟ ᱦᱩᱭ ᱟᱠᱟᱫᱼᱟ ᱟᱨ ᱱᱤᱛᱚᱜ ᱦᱚᱸᱞᱤᱧ ᱵᱷᱮᱡᱟ ᱟᱠᱚ ᱠᱟᱱ ᱜᱮᱭᱟ᱾ ᱱᱚᱣᱟ ᱰᱤᱠᱥᱱᱟᱨᱤ ᱨᱮᱭᱟᱜ ᱜᱚᱱᱚᱝ ᱫᱚ ᱦᱩᱭᱩᱜ ᱠᱟᱱᱟ 500 ᱴᱟᱠᱟ᱾ ᱡᱟᱦᱟᱸᱭ ᱠᱚ ᱡᱩᱫᱤ ᱦᱟᱛᱟᱣ ᱥᱟᱱᱟ ᱵᱚᱱᱟ, ᱟᱹᱞᱤᱧᱟᱜ ᱱᱚᱢᱵᱚᱨ ᱨᱮ ᱠᱚᱱᱴᱟᱠᱴ ᱛᱟᱵᱚᱱ ᱯᱮ᱾ ᱟᱹᱞᱤᱧ ᱦᱚᱸ ᱫᱤᱥᱚᱢ ᱡᱟᱠᱟᱛ ᱨᱮ ᱟᱨ ᱵᱟᱝ ᱫᱤᱥᱚᱢ ᱠᱷᱚᱱ ᱵᱟᱨᱦᱮ ᱨᱮ ᱟᱵᱚᱨᱮᱱ ᱦᱚᱲ ᱠᱚᱴᱷᱮᱱ, ᱥᱟᱱᱟᱢ ᱦᱚᱲ ᱠᱚᱴᱷᱮᱱ ᱱᱚᱣᱟ ᱰᱤᱠᱥᱱᱟᱨᱤ ᱥᱮᱴᱮᱨ ᱨᱮᱭᱟᱜ ᱟᱹᱰᱤ ᱜᱟᱹᱦᱤᱨ ᱟᱸᱥ ᱢᱮᱱᱟᱜ ᱛᱟᱹᱞᱤᱧᱟ᱾ ᱱᱚᱣᱟ ᱵᱷᱤᱰᱤᱭᱳ ᱧᱮᱞ ᱯᱩᱨᱟᱹᱣ ᱟᱨ ᱟᱸᱡᱚᱢ ᱯᱩᱨᱟᱹᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱢᱟ ᱛᱚᱵᱮ ᱡᱚᱦᱟᱨ᱾